ᱥᱟᱹᱜᱩᱱ ᱥᱚᱦᱨᱟᱭ᱾ ᱛᱮᱦᱮᱧ ᱫᱚ ᱟᱞᱮ ᱟᱹᱛᱩ ᱨᱮ ᱜᱚᱴ ᱞᱮ ᱵᱚᱸᱜᱟᱭᱮᱜᱼᱟ᱾ ᱛᱮᱦᱮᱧ ᱢᱟ ᱵᱚ ᱥᱚᱨᱦᱟᱭᱚᱜ ᱠᱟᱱᱟ ᱟᱨ ᱥᱚᱨᱦᱟᱭ ᱵᱟᱠᱷᱨᱟ ᱛᱮ ᱱᱚᱣᱟ ᱥᱚᱲᱮ ᱵᱮᱱᱟᱣ ᱡᱳᱨ ᱡᱟᱨ ᱪᱟᱹᱞᱩ ᱟᱠᱟᱱᱟ᱾ ᱟᱨ ᱥᱚᱲᱮ ᱪᱟᱵᱟ ᱯᱚᱨᱮ ᱡᱚᱢ ᱵᱟᱲᱟ ᱠᱟᱛᱮ ᱯᱚᱨᱮ ᱟᱵᱚ ᱜᱚᱴ ᱵᱚᱱ ᱞᱮᱵᱮᱫ ᱦᱚᱪᱚ ᱠᱚᱣᱟ, ᱤᱱᱟᱹ ᱯᱚᱨᱮ ᱧᱤᱫᱟᱹ ᱦᱟᱸᱜ ᱠᱟᱹᱢᱤ ᱦᱚᱨᱟ ᱵᱚ ᱡᱳᱨ ᱡᱟᱨᱟ᱾ ᱤᱱᱠᱟᱹ ᱢᱟ ᱯᱟᱨᱟᱵᱽ ᱠᱟᱱᱟ ᱢᱟ ᱧᱩ ᱵᱟᱲᱟ ᱢᱟ ᱦᱩᱭ ᱧᱚᱜᱚᱜ ᱜᱮᱭᱟ᱾ ᱵᱚᱰᱚᱡ ᱦᱟᱺᱰᱤ ᱧᱩ ᱠᱟᱛᱮ ᱟᱞᱮ ᱫᱚ ᱵᱚᱰᱚᱡ ᱠᱟᱛᱮ ᱞᱮ ᱧᱩᱭᱟ᱾ ᱦᱳᱭ᱾ ᱱᱚᱝᱠᱟ ᱤᱭᱟᱹ ᱛᱟᱝ ᱫᱚ ᱵᱟᱞᱮ ᱛᱟᱝ, ᱟᱞᱮ ᱫᱚ ᱵᱚᱰᱚᱡᱟᱞᱮ, ᱵᱚᱰᱚᱡ ᱠᱟᱛᱮ ᱞᱮ ᱧᱩᱭᱟ᱾ ᱟᱞᱮᱭᱟᱜ ᱡᱟᱦᱮᱨ ᱫᱚ ᱨᱟᱥᱛᱟ ᱟᱛᱚᱢ ᱨᱮᱜᱮ ᱢᱮᱱᱟᱜᱼᱟ᱾ ᱥᱟᱞᱮ ᱠᱚᱨᱮ ᱯᱮ ᱦᱤᱡᱩᱜ ᱠᱷᱟᱱ ᱫᱚ ᱥᱚᱲᱮ ᱡᱚᱢ ᱫᱚ ᱵᱚᱞᱚ ᱛᱟᱨᱟᱜ᱾ ᱦᱟᱺᱰᱤ ᱮᱢ ᱟᱹᱜᱩᱭ ᱛᱟᱞᱮ᱾ ᱟᱞᱮ ᱟᱹᱛᱩ ᱨᱮ ᱵᱤᱠᱷᱟᱛ ᱵᱤᱠᱷᱟᱛ ᱦᱟᱺᱰᱤ ᱧᱩ ᱠᱚᱲᱟ ᱠᱚ ᱢᱮᱱᱟᱜ ᱠᱚᱣᱟ, ᱧᱩ ᱠᱟᱛᱮ ᱠᱚ ᱫᱟᱜ ᱯᱚᱴᱚᱢᱚᱜᱼᱟ᱾ ᱱᱩᱠᱩ ᱫᱚ ᱯᱮᱭᱟ ᱦᱟᱲᱟᱢ ᱟᱨ ᱯᱮᱭᱟ ᱵᱩᱲᱦᱤ ᱠᱟᱱᱟ ᱠᱚ᱾ ᱵᱟᱦᱟ ᱟᱨ ᱥᱚᱦᱨᱟᱭ ᱨᱮᱫᱚ ᱱᱩᱠᱩ ᱫᱚ ᱠᱚ ᱟᱹᱜᱩ ᱧᱚᱜ ᱠᱚᱜᱮᱭᱟ᱾ ᱱᱤᱛᱚᱝ ᱫᱚ ᱥᱟᱹᱨᱫᱤ ᱥᱚᱲᱮ ᱡᱚᱢ ᱠᱚ ᱪᱟᱹᱞᱩ ᱟᱠᱟᱜᱼᱟ᱾ ᱱᱤᱭᱟᱹ ᱯᱚᱨᱮ ᱱᱟᱦᱟᱜ ᱜᱚᱴ ᱞᱮᱵᱮᱫ ᱦᱩᱭᱩᱜᱼᱟ᱾ ᱡᱚᱦᱟᱨ ᱢᱮ᱾